ᱫᱩᱱᱤᱭᱟᱹ ᱠᱷᱚᱡ ᱞᱟᱹᱴᱩ ᱴᱤᱪᱟᱨ ᱫᱚ ᱚᱠᱚᱭ ᱦᱚᱸ ᱵᱟᱠᱚ ᱦᱩᱭ ᱫᱟᱲᱮ ᱠᱚᱣᱟ᱾ ᱟᱢᱟᱜ ᱱᱮᱜᱮᱴᱤᱵᱷ ᱥᱳᱪ ᱠᱷᱚᱡ ᱞᱟᱹᱴᱩ ᱫᱩᱥᱢᱟᱱ ᱫᱚ ᱫᱩᱱᱤᱭᱟᱹ ᱨᱮ ᱢᱤᱫᱴᱮᱱ ᱦᱚᱸ ᱵᱟᱹᱱᱩᱜ ᱠᱟᱜ ᱠᱚᱣᱟ᱾ ᱥᱳ ᱦᱮᱞᱳ ᱫᱳᱥᱛᱳ, ᱤᱧ ᱥᱚᱯᱚᱱ ᱥᱚᱨᱮᱱ, motivational content creator, personal brand maker ᱥᱟᱶᱛᱮ ᱮᱯᱷᱤᱞᱤᱭᱮᱴ ᱢᱟᱨᱠᱮᱴᱟᱨ᱾ ᱫᱳᱥᱛᱳ, ᱫᱩᱱᱤᱭᱟᱹ ᱨᱮ ᱟᱭᱢᱟ ᱟᱭᱢᱟ ᱯᱟᱣᱟᱨᱯᱷᱩᱞ ᱴᱤᱪᱟᱨ ᱢᱮᱱᱟᱜ ᱠᱟᱜ ᱠᱚᱣᱟ᱾ ᱱᱩᱠᱩ ᱴᱤᱪᱟᱨ ᱟᱢᱟᱜ ᱞᱟᱭᱤᱯᱷ ᱨᱮ ᱡᱟᱹᱨᱩᱲ ᱜᱨᱳᱛᱷ ᱠᱚ ᱟᱹᱜᱩ ᱫᱟᱲᱮ ᱠᱮᱭᱟ, ᱟᱢᱟᱜ ᱞᱟᱭᱤᱯᱷ ᱨᱮ ᱡᱟᱹᱨᱩᱲ ᱥᱟᱹᱦᱤ ᱰᱤᱥᱤᱥᱚᱱ ᱠᱚ ᱮᱢ ᱫᱟᱲᱮ ᱠᱚᱣᱟ᱾ ᱵᱟᱴ ᱫᱳᱥᱛᱳ, ᱱᱩᱠᱩ ᱴᱤᱪᱟᱨ ᱟᱢᱟᱜ ᱢᱟᱭᱤᱱᱰ ᱠᱷᱚᱡ ᱞᱟᱹᱴᱩ ᱫᱚ ᱛᱤᱥ ᱦᱚᱸ ᱵᱟᱠᱚ ᱦᱩᱭ ᱫᱟᱲᱮ ᱠᱚᱣᱟ᱾ ᱤᱧᱤᱧ ᱢᱮᱛᱟᱢᱟ ᱡᱮ ᱞᱟᱭᱤᱯᱷ ᱨᱮ ᱚᱱᱛᱚᱛᱚ ᱢᱤᱫ ᱫᱷᱟᱣ ᱟᱢᱟᱜ ᱞᱟᱭᱤᱯᱷ ᱜᱨᱳᱛᱷ ᱞᱟᱹᱜᱤᱫ ᱛᱮ, ᱟᱢᱟᱜ ᱞᱟᱭᱤᱯᱷ ᱰᱮᱵᱷᱞᱚᱯᱢᱮᱱᱴ ᱞᱟᱹᱜᱤᱫ ᱛᱮ ᱥᱟᱠᱥᱮᱥ ᱠᱳᱪᱤᱝ ᱡᱟᱹᱨᱩᱲ ᱦᱟᱛᱟᱣ ᱫᱚᱨᱠᱟᱨ ᱠᱟᱱ ᱛᱟᱢᱟ, ᱪᱟᱦᱮ ᱚᱯᱷᱞᱟᱭᱤᱱ ᱥᱮ ᱚᱱᱞᱟᱭᱤᱱ᱾ ᱛᱚᱵᱮ ᱦᱮᱸ, ᱚᱱᱟ ᱠᱳᱪᱤᱝ ᱥᱮ ᱴᱨᱮᱱᱤᱝ ᱟᱢᱟᱜ ᱞᱟᱭᱤᱯᱷ ᱨᱮ ᱡᱟᱹᱨᱩᱲ ᱯᱚᱡᱤᱴᱤᱵᱷ ᱜᱨᱳᱛᱷ ᱮ ᱟᱹᱜᱩ ᱫᱟᱲᱮᱭᱟᱜᱼᱟ, ᱟᱢ ᱡᱟᱹᱨᱩᱲ ᱯᱚᱡᱤᱴᱤᱵᱷ ᱮ ᱵᱮᱱᱟᱣ ᱫᱟᱲᱮᱭᱟᱢᱟ᱾ ᱵᱟᱴ ᱫᱳᱥᱛᱳ, ᱟᱢᱟᱜ ᱞᱟᱭᱤᱯᱷ ᱜᱨᱳᱛᱷ ᱞᱟᱹᱜᱤᱫ ᱛᱮ, ᱟᱢᱟᱜ ᱞᱟᱭᱤᱯᱷ ᱰᱮᱵᱷᱞᱚᱯ ᱞᱟᱹᱜᱤᱫ ᱛᱮ, ᱟᱢ ᱱᱤᱡᱮ ᱠᱷᱩᱫ ᱥᱟᱠᱥᱮᱥᱚᱜ ᱞᱟᱹᱜᱤᱫ ᱛᱮ ᱟᱢ ᱠᱩᱪ ᱱᱟ ᱠᱩᱪ ᱡᱟᱹᱨᱩᱲ ᱠᱚᱨᱟᱣ ᱦᱩᱭᱩᱜ ᱛᱟᱢᱟ᱾ ᱠᱷᱟᱹᱞᱤ ᱠᱳᱪᱤᱝ ᱦᱟᱛᱟᱣ ᱠᱟᱛᱮ ᱤᱧ ᱚᱲᱟᱜ ᱨᱮᱧ ᱫᱩᱲᱩᱵ ᱠᱚᱜᱼᱟ, ᱛᱚ ᱟᱢ ᱟᱢᱟᱜ ᱞᱟᱭᱤᱯᱷ ᱛᱤᱥ ᱦᱚᱸ ᱵᱟᱢ ᱰᱮᱵᱷᱞᱚᱯ ᱫᱟᱲᱮ ᱠᱮᱭᱟ, ᱛᱤᱥ ᱦᱚᱸ ᱥᱟᱠᱥᱮᱥ ᱵᱟᱢ ᱟᱹᱜᱩ ᱫᱟᱲᱮᱭᱟᱜᱼᱟ᱾ ᱥᱳ ᱢᱟᱭ ᱰᱤᱭᱟᱨ ᱯᱷᱨᱮᱱᱰᱥ, ᱟᱢ ᱡᱟᱦᱟᱱᱟᱜ ᱜᱮᱢ ᱪᱤᱠᱟᱹᱭᱮᱫ ᱠᱟᱱ, ᱟᱢ ᱟᱹᱰᱤ ᱩᱥᱟᱹᱨᱟ ᱢᱟᱨᱠᱮᱴ ᱨᱮ ᱯᱷᱮᱰᱚᱜ ᱢᱮ, ᱟᱢ ᱟᱹᱰᱤ ᱩᱥᱟᱹᱨᱟ ᱵᱟᱥᱛᱚᱵ ᱨᱮ ᱯᱷᱮᱰᱚᱜ ᱢᱮ᱾ ᱤᱧᱤᱧ ᱵᱟᱰᱟᱭ ᱜᱮᱭᱟ ᱡᱮ ᱟᱢ ᱴᱷᱮᱱ ᱡᱟᱹᱨᱩᱲ ᱯᱚᱡᱤᱴᱤᱵᱷ ᱛᱷᱤᱝᱠᱤᱝ ᱢᱮᱱᱟᱜ ᱜᱮᱭᱟ, ᱟᱢ ᱴᱷᱮᱱ ᱡᱟᱹᱨᱩᱲ ᱠᱩᱪ ᱱᱟ ᱠᱩᱪ ᱵᱮᱦᱛᱟᱨ ᱠᱩᱪ ᱠᱚᱨᱟᱣ ᱨᱮᱱᱟᱜ ᱰᱤᱥᱤᱥᱚᱱ ᱢᱮᱱᱟᱜ ᱜᱮᱭᱟ᱾ ᱵᱟᱴ ᱢᱟᱭ ᱰᱤᱭᱟᱨ ᱯᱷᱨᱮᱱᱰᱥ, ᱟᱢ ᱡᱩᱫᱤ ᱱᱤᱝᱠᱟ ᱜᱮ ᱚᱲᱟᱜ ᱨᱮ ᱯᱚᱡᱤᱴᱤᱵᱷ ᱥᱳᱪ ᱠᱟᱛᱮ ᱜᱮᱢ ᱫᱩᱲᱩᱵ ᱛᱟᱦᱮᱱᱟ, ᱛᱟᱦᱞᱮ ᱟᱢ ᱟᱢᱟᱜ ᱞᱟᱭᱤᱯᱷ ᱨᱮ ᱡᱟᱦᱟᱱᱟᱜ ᱯᱚᱨᱤᱵᱚᱨᱛᱚᱱ ᱜᱮ ᱵᱟᱢ ᱟᱹᱜᱩ ᱫᱟᱲᱮᱭᱟᱜᱼᱟ, ᱟᱢᱟᱜ ᱞᱟᱭᱤᱯᱷ ᱨᱮ ᱠᱳᱱᱳ ᱜᱨᱳᱛᱷ ᱜᱮ ᱵᱟᱢ ᱟᱹᱜᱩ ᱫᱟᱲᱮᱭᱟᱜᱼᱟ᱾ ᱥᱳ ᱢᱟᱭ ᱰᱤᱭᱟᱨ ᱯᱷᱨᱮᱱᱰᱥ, ᱟᱢ ᱟᱹᱰᱤ ᱩᱥᱟᱹᱨᱟ ᱢᱟᱨᱠᱮᱴ ᱨᱮ ᱯᱷᱮᱰᱚᱜ ᱦᱩᱭᱩᱜ ᱛᱟᱢᱟ, ᱟᱢ ᱟᱹᱰᱤ ᱩᱥᱟᱹᱨᱟ ᱵᱟᱥᱛᱚᱵ ᱥᱚᱸᱜᱮ ᱪᱮᱞᱮᱧᱡᱮᱥ ᱦᱟᱛᱟᱣ ᱦᱩᱭᱩᱜ ᱛᱟᱢᱟ, ᱟᱢ ᱵᱟᱥᱛᱚᱵ ᱨᱮ ᱢᱚᱠᱟᱵᱤᱞᱟ ᱦᱩᱭᱩᱜ ᱛᱟᱢᱟ᱾ ᱵᱤᱠᱚᱡᱽ ᱨᱤᱭᱮᱞ ᱟᱨ ᱵᱟᱥᱛᱚᱵ ᱠᱷᱚᱡ ᱞᱟᱹᱴᱩ ᱴᱤᱪᱟᱨ ᱫᱚ ᱛᱤᱥ ᱦᱚᱸ ᱵᱟᱠᱚ ᱵᱮᱱᱟᱣ ᱫᱟᱲᱮᱭᱟᱜᱼᱟ᱾ ᱥᱳ ᱢᱟᱭ ᱰᱤᱭᱟᱨ ᱯᱷᱨᱮᱱᱰᱥ, ᱟᱢ ᱡᱩᱫᱤ ᱱᱤᱭᱟᱹ ᱵᱷᱤᱰᱤᱭᱳ ᱢᱚᱡᱮᱢ ᱟᱹᱭᱠᱟᱹᱣᱟ, ᱛᱟᱦᱞᱮ ᱚᱵᱚᱥᱥᱳᱭ ᱞᱟᱭᱤᱠ ᱢᱮ᱾ ᱟᱨ ᱦᱮᱸ, ᱚᱵᱚᱥᱥᱳᱭ ᱤᱧ ᱠᱚᱢᱮᱱᱴ ᱠᱟᱛᱮ ᱵᱟᱲᱟᱭ ᱦᱚᱪᱚᱧ ᱢᱮ ᱟᱢ ᱪᱮᱫ ᱞᱮᱠᱟᱢ ᱟᱹᱭᱠᱟᱹᱣ ᱠᱮᱫᱟ, ᱟᱢᱟᱜ ᱠᱳᱱᱳ ᱰᱤᱥᱟᱭᱤᱰ ᱢᱮᱱᱟᱜ ᱠᱟᱫᱟ, ᱟᱢᱟᱜ ᱠᱳᱱᱳ ᱯᱞᱮᱱᱤᱝ ᱢᱮᱱᱟᱜ ᱠᱟᱫᱟ, ᱤᱧ ᱚᱵᱚᱥᱥᱳᱭ ᱵᱟᱲᱟᱭ ᱦᱚᱪᱚᱧ ᱢᱮ᱾ ᱟᱨ ᱱᱤᱭᱟᱹ ᱪᱮᱱᱮᱞ ᱨᱮ ᱡᱩᱫᱤᱢ ᱱᱟᱣᱟ ᱜᱮᱭᱟ, ᱛᱟᱦᱞᱮ ᱟᱢ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱢ, ᱵᱮᱞ ᱟᱭᱠᱚᱱ ᱫᱟᱵᱟᱣ ᱠᱟᱛᱮ ᱫᱚᱦᱚ ᱠᱟᱢ, ᱛᱟᱠᱤ ᱱᱚᱝᱠᱟ ᱞᱮᱠᱟᱱ ᱵᱷᱤᱰᱤᱭᱳ ᱟᱨᱦᱚᱸ ᱟᱭᱢᱟᱢ ᱧᱟᱢ᱾ ᱟᱨ ᱦᱮᱸ, ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱢᱮ, ᱛᱟᱠᱤ ᱡᱚᱛᱚ ᱦᱚᱲ ᱱᱚᱝᱠᱟ ᱞᱮᱠᱟ ᱠᱩᱪ ᱱᱟ ᱠᱩᱪ ᱠᱟᱛᱷᱟ ᱨᱚᱲ ᱠᱟᱛᱮ ᱤᱧ ᱢᱳᱴᱤᱵᱷᱮᱴ ᱤᱧ ᱫᱚᱦᱚ ᱫᱟᱲᱮᱭᱟᱵᱚᱱ, ᱥᱮ ᱞᱟᱭᱤᱯᱷ ᱨᱮ ᱠᱤᱪᱷᱩ ᱱᱟ ᱠᱤᱪᱷᱩ ᱪᱮᱧᱡᱤᱝ ᱤᱧ ᱟᱹᱜᱩ ᱫᱟᱲᱮᱭᱟᱜᱼᱟ᱾